ᱥᱟᱱᱛᱟᱞᱤ ᱴᱮᱠᱱᱳ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ how to make YouTube logo on mobile, ᱪᱤᱠᱟᱹᱛᱮ ᱤᱭᱩᱴᱤᱭᱩᱵᱽ ᱞᱳᱜᱳ ᱵᱮᱱᱟᱣᱟᱢ ᱢᱳᱵᱟᱭᱤᱞ ᱟᱛᱮ᱾ ᱛᱚᱵᱮ ᱫᱮᱞᱟᱵᱚᱱ ᱮᱛᱚᱦᱚᱵ ᱞᱮᱜᱮ᱾ ᱵᱮᱱᱟᱣ ᱞᱟᱹᱜᱤᱫ ᱟᱹᱰᱤ ᱜᱚᱴᱟᱝ ᱮᱯᱥ ᱢᱮᱱᱟᱜᱼᱟ, ᱡᱮᱢᱚᱱ ᱯᱤᱠᱥᱟᱨᱴ, ᱯᱤᱠᱥᱮᱞ ᱞᱮᱵ, ᱠᱟᱱᱵᱷᱟ, ᱟᱨᱦᱚᱸ ᱟᱹᱰᱤ ᱜᱚᱴᱟᱝ ᱳᱭᱮᱵ ᱯᱳᱨᱴᱟᱞ ᱢᱮᱱᱟᱜ ᱟᱠᱟᱫᱟ᱾ ᱚᱸᱰᱮ ᱠᱷᱚᱱ ᱦᱚᱸ ᱞᱳᱜᱳ ᱟᱭᱠᱚᱱ ᱥᱮ ᱯᱨᱚᱯᱷᱟᱭᱤᱞ ᱯᱷᱳᱴᱳ ᱵᱮᱱᱟᱣ ᱜᱟᱱᱚᱜᱼᱟ᱾ ᱛᱚᱵᱮ ᱤᱧ ᱫᱚ ᱯᱤᱠᱥᱟᱨᱴ ᱮᱯ ᱠᱟᱛᱮᱫ ᱚᱠᱟ ᱞᱮᱠᱟᱛᱮ ᱵᱮᱱᱟᱣ ᱜᱟᱱᱚᱜᱼᱟ, ᱚᱱᱟᱜᱤᱧ ᱩᱫᱩᱜ ᱟᱵᱚᱱᱟ᱾ ᱛᱚ ᱯᱳᱭᱞᱳ ᱨᱮ ᱯᱞᱮ ᱥᱴᱳᱨ ᱨᱮ ᱪᱟᱞᱟᱜ ᱦᱩᱭᱩᱜ ᱛᱟᱵᱚᱱᱟ᱾ ᱯᱞᱮ ᱥᱴᱳᱨ ᱨᱮ ᱪᱟᱞᱟᱣ ᱠᱟᱛᱮᱫ ᱚᱸᱰᱮ ᱯᱤᱠᱥᱟᱨᱴ ᱚᱞ ᱠᱟᱛᱮ ᱥᱟᱨᱪ ᱦᱩᱭᱩᱜᱼᱟ᱾ ᱥᱟᱨᱪ ᱞᱮᱠᱷᱟᱱ ᱜᱮ ᱯᱳᱭᱞᱳ ᱨᱮ ᱡᱟᱦᱟᱸ ᱮᱯᱥ ᱦᱤᱡᱩᱜ ᱠᱟᱱᱟ, ᱱᱚᱣᱟ ᱵᱚᱱ ᱰᱟᱣᱩᱱᱞᱳᱰᱟ᱾ ᱤᱧᱟᱹᱜ ᱫᱚ ᱡᱮᱦᱮᱛᱩ ᱰᱟᱣᱩᱱᱞᱳᱰ ᱠᱚᱨᱟ ᱢᱮᱱᱟᱜᱼᱟ, ᱚᱱᱟᱛᱮ ᱳᱯᱮᱱ ᱮ ᱩᱫᱩᱜ ᱮᱫᱟ᱾ ᱛᱚᱵᱮ ᱱᱚᱸᱰᱮ ᱠᱷᱚᱱ ᱵᱮᱠ ᱠᱟᱛᱮ ᱪᱚᱞᱚ ᱵᱚᱱ ᱚᱱᱟ ᱮᱯᱥ ᱨᱮ᱾ ᱱᱚᱜᱼᱚᱭ ᱱᱚᱸᱰᱮ ᱤᱧᱟᱹᱜ ᱮᱯᱥ ᱰᱟᱣᱩᱱᱞᱳᱰ ᱠᱚᱨᱟ ᱢᱮᱱᱟᱜ ᱛᱤᱧᱟᱹ᱾ ᱯᱤᱠᱥᱟᱨᱴ ᱨᱮᱵᱚᱱ ᱵᱚᱞᱚᱱ ᱠᱟᱱᱟ᱾ ᱱᱚᱸᱰᱮ ᱵᱚᱱ ᱵᱚᱞᱚ ᱞᱮᱱᱠᱷᱟᱱ ᱜᱮ ᱱᱚᱜᱼᱚᱭ ᱞᱟᱛᱟᱨ ᱨᱮ ᱡᱟᱦᱟᱸ ᱯᱞᱟᱥ ᱵᱟᱴᱚᱱ ᱠᱟᱹᱴᱤᱡ ᱵᱚᱲᱚᱜᱚᱜ ᱠᱟᱱᱟ, ᱚᱸᱰᱮ ᱵᱚᱱ ᱴᱟᱪᱟ᱾ ᱚᱸᱰᱮ ᱴᱟᱪ ᱞᱮᱠᱷᱟᱱ ᱜᱮ ᱞᱟᱛᱟᱨ ᱥᱮᱫ ᱵᱚᱱ ᱦᱤᱡᱩᱜᱼᱟ᱾ ᱞᱟᱛᱟᱨ ᱥᱮᱫ ᱨᱮ ᱵᱮᱠᱜᱨᱟᱣᱩᱱᱰ, ᱠᱟᱞᱟᱨ ᱵᱮᱠᱜᱨᱟᱣᱩᱱᱰ ᱧᱟᱢᱚᱜ ᱠᱟᱱᱟ᱾ ᱱᱚᱸᱰᱮ ᱠᱷᱚᱱ ᱥᱟᱫᱟ ᱵᱮᱠᱜᱨᱟᱣᱩᱱᱰ ᱵᱚᱱ, ᱯᱩᱸᱰ ᱵᱮᱠᱜᱨᱟᱣᱩᱱᱰ ᱵᱚᱱ ᱦᱟᱛᱟᱣᱟ᱾ ᱚᱸᱰᱮ ᱠᱷᱚᱱ ᱚᱱᱟ ᱞᱟᱛᱟᱨ ᱨᱮ ᱟᱹᱰᱤ ᱩᱛᱟᱹᱨ ᱚᱯᱥᱮᱱ ᱢᱮᱱᱟᱜᱼᱟ᱾ ᱱᱚᱜᱼᱚᱭ tools, effect, beauty, sticker, cut out, text, add photo, fit, brushes, border, mask, draw, lens, ᱱᱚᱰᱮ ᱟᱹᱰᱤ ᱩᱛᱟᱹᱨ ᱚᱯᱥᱮᱱ ᱢᱮᱱᱟᱜᱼᱟ᱾ ᱱᱚᱰᱮ ᱠᱷᱚᱱ ᱵᱚᱱ ᱦᱟᱛᱟᱣᱟ ᱴᱩᱞᱥ᱾ ᱴᱩᱞᱥ ᱠᱷᱚᱱ ᱟᱨᱚ ᱪᱮᱛᱟᱱ ᱨᱮ ᱮᱠᱫᱚᱢ ᱞᱮᱸᱜᱟ ᱫᱷᱟᱨᱮ ᱡᱟᱦᱟᱸ ᱢᱮᱱᱟᱜᱼᱟ ᱠᱨᱚᱯᱥ, ᱠᱨᱚᱯᱥ ᱨᱮᱵᱚᱱ ᱦᱟᱛᱟᱣ ᱪᱟᱞᱟᱜᱼᱟ᱾ ᱠᱨᱚᱯᱥ ᱠᱷᱚᱱ ᱥᱠᱚᱭᱟᱨ ᱨᱮᱵᱚᱱ ᱦᱤᱡᱩᱜᱼᱟ᱾ ᱥᱠᱚᱭᱟᱨ ᱦᱟᱛᱟᱣ ᱠᱟᱛᱮ ᱜᱮ ᱮᱠᱵᱟᱨ ᱚᱱᱟ ᱥᱠᱨᱤᱱ ᱨᱮᱱᱟᱜ ᱮᱠᱫᱚᱢ ᱡᱚᱡᱚᱢ ᱫᱷᱟᱨᱮ ᱨᱮ ᱠᱚᱬ ᱨᱮ ᱡᱟᱦᱟᱸ ᱢᱮᱱᱟᱜᱼᱟ, ᱚᱱᱟ ᱴᱤᱠ ᱨᱮᱵᱚᱱ ᱴᱤᱠᱟ, ᱴᱟᱪᱟ᱾ ᱚᱸᱰᱮ ᱵᱚᱱ ᱴᱟᱪ ᱞᱮᱠᱷᱟᱱ ᱜᱮ ᱮᱵᱟᱨᱮ ᱱᱤᱛᱚᱜ ᱫᱚ ᱴᱮᱠᱥᱴ ᱨᱮᱵᱚᱱ ᱦᱤᱡᱩᱜᱼᱟ᱾ ᱴᱮᱠᱥᱴ ᱨᱮ ᱪᱟᱞᱟᱣ ᱠᱟᱛᱮ ᱱᱚᱰᱮ ᱵᱚᱱ ᱚᱞᱟ, ᱡᱮ ᱡᱟᱨ ᱡᱮᱢᱚᱱ ᱡᱟᱦᱟᱸᱭᱟᱜ ᱪᱮᱱᱮᱞ ᱨᱮᱱᱟᱜ ᱧᱩᱛᱩᱢ ᱚᱱᱠᱟ ᱠᱟᱛᱮ ᱜᱮᱵᱚᱱ ᱚᱠᱠᱷᱚᱨ ᱵᱚᱱ ᱵᱟᱹᱭᱥᱟᱹᱣᱟ᱾ ᱵᱟᱨᱭᱟ ᱚᱠᱠᱷᱚᱨ ᱵᱚᱰᱚ ᱡᱳᱨ ᱞᱳᱜᱳ ᱵᱮᱱᱟᱣ ᱞᱟᱹᱜᱤᱫ ᱛᱮᱠᱷᱟᱱ᱾ ᱚᱱᱟᱛᱮ ᱤᱧ ᱫᱚ ᱥᱟᱱᱛᱟᱲᱤ ᱴᱮᱠ S ᱤᱧ ᱚᱞ ᱮᱫᱟ᱾ ᱚᱞ ᱠᱟᱛᱮ ᱟᱨᱦᱚᱸ ᱚᱱᱟ ᱴᱤᱠ ᱢᱟᱨᱠ ᱨᱮ ᱴᱤᱠ ᱦᱩᱭᱱᱟ᱾ ᱱᱤᱛᱚᱜ ᱱᱚᱰᱮ ᱵᱟᱝ ᱧᱮᱞᱚᱜ ᱠᱟᱱᱟ, ᱠᱟᱨᱚᱱ ᱚᱱᱟ ᱴᱮᱠᱥᱴ ᱨᱮᱱᱟᱜ ᱠᱟᱞᱟᱨ ᱫᱚ ᱯᱩᱸᱰ ᱜᱮᱭᱟ ᱟᱨ ᱵᱮᱠᱜᱨᱟᱣᱩᱱᱰ ᱦᱚᱸ ᱯᱩᱸᱰ ᱜᱮᱭᱟ, ᱚᱱᱟᱛᱮ ᱠᱟᱞᱟᱨ ᱪᱮᱧᱡᱽ ᱦᱩᱭᱩᱜ ᱛᱟᱵᱚᱱᱟ᱾ ᱱᱚᱰᱮ ᱟᱹᱰᱤ ᱜᱚᱴᱟᱝ ᱠᱟᱞᱟᱨ ᱮᱢ ᱜᱟᱱᱚᱜᱼᱟ, ᱟᱢᱟᱜ ᱤᱪᱪᱷᱟᱹ, ᱟᱢ ᱡᱟᱦᱟᱸᱴᱟᱜ ᱮᱢ ᱠᱩᱥᱤᱭᱟᱜ ᱠᱟᱱᱟ ᱚᱱᱟᱴᱟᱜ ᱜᱮᱢ ᱮᱢ ᱫᱟᱲᱮᱭᱟᱜᱼᱟ᱾ ᱤᱧ ᱱᱚᱰᱮ ᱠᱷᱚᱱ ᱵᱞᱮᱠ ᱵᱮᱠᱜᱨᱟᱣᱩᱱᱰ ᱤᱧ ᱮᱢ ᱮᱫᱟ᱾ ᱚᱱᱟ ᱛᱟᱭᱚᱢ ᱚᱱᱟ ᱞᱮᱸᱜᱟ ᱫᱷᱟᱨᱮ ᱡᱟᱦᱟᱸ ᱢᱮᱱᱟᱜᱼᱟ ᱯᱷᱚᱱᱴ, ᱯᱷᱚᱱᱴ ᱨᱮᱵᱚᱱ ᱪᱟᱞᱟᱜᱼᱟ᱾ ᱚᱸᱰᱮ ᱞᱮᱸᱜᱟ ᱫᱷᱟᱨᱮ ᱡᱟᱦᱟᱸ ᱧᱟᱢᱚᱜ ᱠᱟᱱᱟ, ᱪᱚᱴ ᱥᱮᱫ ᱵᱚᱱ ᱨᱟᱠᱟᱵ ᱫᱟᱲᱮᱭᱟᱜ ᱠᱷᱟᱱ ᱜᱮ ᱚᱱᱠᱟ ᱞᱤᱥᱴ ᱦᱤᱡᱩᱜ ᱠᱟᱱᱟ᱾ ᱱᱚᱰᱮ ᱟᱹᱰᱤ ᱩᱛᱟᱹᱨ ᱯᱷᱚᱱᱴ ᱢᱮᱱᱟᱜᱼᱟ᱾ ᱡᱟᱦᱟᱸᱴᱟᱜ ᱯᱷᱚᱱᱴ ᱮᱢ ᱠᱩᱥᱤᱭᱟᱜ ᱠᱟᱱᱟ, ᱡᱟᱦᱟᱸᱴᱟᱜ ᱥᱴᱟᱭᱤᱞ ᱮᱢ ᱠᱩᱥᱤᱭᱟᱜ ᱠᱟᱱᱟ, ᱚᱱᱟ ᱥᱴᱟᱭᱤᱞ ᱜᱮᱢ ᱵᱮᱵᱚᱦᱟᱨ ᱫᱟᱲᱮᱭᱟᱜᱼᱟ᱾ ᱤᱧ ᱫᱚ ᱱᱚᱰᱮ ᱢᱟᱭ ᱯᱷᱚᱱᱴ ᱨᱤᱧ ᱵᱚᱞᱚᱱ ᱠᱟᱱᱟ, ᱡᱚᱡᱚᱢ ᱫᱷᱟᱨᱮ ᱡᱟᱦᱟᱸ ᱢᱮᱱᱟᱜᱼᱟ᱾ ᱢᱟᱭ ᱯᱷᱚᱱᱴ ᱨᱮ ᱵᱚᱞᱚ ᱠᱟᱛᱮ ᱤᱧᱟᱹᱜ ᱱᱚᱰᱮ ᱟᱹᱰᱤ ᱜᱚᱴᱟᱝ ᱯᱷᱚᱱᱴ ᱤᱧ ᱵᱟᱭ ᱟᱠᱟᱫᱟ ᱥᱮᱧ ᱮᱰ ᱟᱠᱟᱫᱟ᱾ ᱚᱠᱟ ᱞᱮᱠᱟ ᱠᱟᱛᱮ ᱯᱷᱚᱱᱴ ᱮᱰ ᱦᱩᱭᱩᱜᱼᱟ, ᱚᱱᱟ ᱢᱩᱪᱟᱹᱫ ᱨᱤᱧ ᱞᱟᱹᱭ ᱟᱵᱚᱱᱟ᱾ ᱱᱤᱛᱚᱜ ᱫᱚ ᱱᱚᱜᱼᱚᱭ ᱱᱚᱰᱮ ᱪᱤᱠᱤᱛᱮ ᱟᱹᱰᱤ ᱩᱛᱟᱹᱨ ᱯᱷᱚᱱᱴ ᱢᱮᱱᱟᱜ ᱛᱤᱧᱟᱹ, ᱵᱟᱨᱭᱟ ᱯᱮᱭᱟ ᱯᱩᱱᱭᱟ ᱜᱟᱱ᱾ ᱛᱚ ᱱᱚᱣᱟᱴᱟᱜ ᱯᱷᱚᱱᱴ ᱤᱧ ᱦᱟᱛᱟᱣ ᱠᱮᱫᱟ᱾ ᱱᱚᱣᱟ ᱯᱷᱚᱱᱴ ᱤᱧ ᱦᱟᱛᱟᱣ ᱞᱮᱠᱷᱟᱱ ᱜᱮ ᱱᱚᱜᱼᱚᱭ ᱱᱚᱝᱠᱟ ᱱᱚᱰᱮ ᱧᱟᱢᱚᱜ ᱠᱟᱱᱟ᱾ ᱱᱚᱣᱟ ᱵᱚᱲᱚ ᱦᱩᱭᱱᱟ ᱚᱱᱟ ᱫᱷᱟᱨᱮ ᱨᱮ ᱚᱨ ᱠᱟᱛᱮ᱾ ᱛᱚ ᱟᱨᱚ ᱡᱚᱡᱚᱢ ᱫᱷᱟᱨᱮ ᱴᱤᱠ ᱢᱟᱨᱠ ᱨᱮ ᱴᱟᱪ ᱦᱩᱭᱱᱟ, ᱴᱟᱪ ᱦᱩᱭᱱᱟ᱾ ᱱᱤᱛᱚᱜ ᱫᱚ ᱚᱸᱰᱮ ᱡᱟᱦᱟᱸ ᱵᱚᱱ ᱧᱟᱢᱮᱫ ᱫᱚ ᱰᱨᱚ, ᱡᱚᱡᱚᱢ ᱥᱮᱫ ᱪᱟᱞᱟᱣ ᱞᱮᱱᱠᱷᱟᱱ ᱜᱮ ᱰᱨᱚ, ᱰᱨᱚ ᱚᱯᱥᱮᱱ ᱨᱮᱵᱚᱱ ᱪᱟᱞᱟᱜᱼᱟ᱾ ᱰᱨᱚ ᱚᱯᱥᱮᱱ ᱨᱮ ᱪᱟᱞᱟᱣ ᱠᱟᱛᱮ ᱪᱮᱛᱟᱱ ᱨᱮ ᱟᱨᱚ ᱵᱚᱱ ᱰᱨᱚ ᱨᱮᱵᱚᱱ ᱴᱟᱪᱟ᱾ ᱞᱮᱸᱜᱟ ᱫᱷᱟᱨᱮ ᱚᱸᱰᱮ ᱠᱟᱞᱟᱨ ᱦᱤᱡᱩᱜ ᱠᱟᱱᱟ, ᱚᱱᱟ ᱠᱟᱞᱟᱨ ᱵᱚᱱ ᱪᱮᱧᱡᱟ᱾ ᱚᱱᱟ ᱨᱮᱰ ᱠᱟᱞᱟᱨ ᱥᱮ ᱟᱨᱟᱜ ᱠᱟᱞᱟᱨ ᱤᱧ ᱦᱟᱛᱟᱣ ᱠᱮᱫᱟ᱾ ᱫᱤᱭᱮ ᱱᱚᱜᱼᱚᱭ T ᱯᱟᱥ ᱨᱮ ᱡᱟᱦᱟᱸ ᱢᱮᱱᱟᱜ ᱫᱚ ᱚᱱᱟ ᱪᱤᱱᱦᱟᱹ ᱟᱨᱚ ᱵᱚᱱ ᱴᱟᱪᱟ᱾ ᱴᱟᱪ ᱞᱮᱠᱷᱟᱱ ᱜᱮ ᱱᱚᱰᱮ ᱟᱹᱰᱤ ᱩᱛᱟᱹᱨ ᱢᱮᱱᱟᱜᱼᱟ᱾ ᱚᱱᱟ ᱠᱷᱚᱱ ᱥᱠᱚᱭᱟᱨ ᱤᱧ ᱦᱟᱛᱟᱣ ᱠᱮᱫᱟ, ᱱᱚᱰᱮᱧ ᱯᱷᱤᱞᱟᱯ ᱠᱮᱫᱟ᱾ ᱫᱤᱭᱮ ᱳᱠᱮ, ᱳᱠᱮ ᱫᱟᱵᱟᱣ ᱞᱮᱠᱷᱟᱱ ᱜᱮ ᱛᱚ ᱥᱠᱨᱤᱱ ᱨᱮ ᱫᱟᱜᱽ ᱞᱮᱠᱷᱟᱱ ᱜᱮ ᱚᱱᱠᱟ ᱧᱟᱢᱚᱜᱼᱟ᱾ ᱪᱚᱞᱚ ᱵᱚᱱ ᱱᱚᱰᱮ ᱠᱷᱚᱱ ᱵᱚᱱ ᱪᱷᱚᱵᱤ ᱵᱚᱱ ᱛᱮᱭᱟᱨᱟ ᱥᱮ ᱞᱳᱜᱳ ᱵᱚᱱ ᱡᱩᱛᱟ᱾ ᱠᱟᱹᱴᱤᱡ ᱡᱷᱟᱹᱞ ᱧᱚᱜ ᱤᱧ ᱦᱟᱛᱟᱣ ᱠᱮᱫᱟ, ᱯᱚᱨᱚᱵᱚᱨᱛᱤ ᱠᱷᱮᱛᱨᱮ ᱨᱮ ᱠᱟᱴ ᱜᱟᱱᱚᱜᱼᱟ᱾ ᱚᱱᱟ ᱛᱟᱭᱚᱢ ᱞᱟᱛᱟᱨ ᱥᱮᱫ ᱥᱟᱱᱛᱟᱞᱤ ᱴᱮᱠᱱᱳ ᱤᱥ ᱦᱟᱛᱟᱣ ᱢᱮᱱᱟᱜᱼᱟ᱾ ᱱᱤᱛᱚᱜ ᱫᱚ ᱴᱤ ᱵᱚᱱ ᱡᱩᱛᱟ᱾ ᱚᱱᱟ ᱞᱟᱹᱜᱤᱫ ᱛᱮ ᱱᱚᱜᱼᱚᱭ ᱪᱮᱛᱟᱱ ᱨᱤᱧ ᱦᱟᱛᱟᱣ ᱠᱮᱫᱟ᱾ ᱚᱱᱟ ᱛᱟᱭᱚᱢ ᱞᱟᱛᱟᱨ ᱥᱮᱫ ᱢᱤᱫᱴᱮᱱ ᱦᱟᱛᱟᱣᱟ, ᱟᱨᱚ ᱴᱷᱤᱠ ᱚᱱᱠᱟᱜᱮ ᱚᱸᱰᱮ ᱜᱮ ᱦᱟᱛᱟᱣ ᱦᱩᱭᱩᱜᱼᱟ, ᱫᱤᱭᱮ ᱳᱠᱮ ᱢᱟᱨᱟᱣ ᱦᱩᱭᱩᱜᱼᱟ᱾ ᱫᱤᱭᱮ ᱟᱨ ᱢᱤᱫᱴᱮᱱ ᱱᱚᱝᱠᱟᱧ ᱦᱟᱛᱟᱣ ᱠᱮᱫᱟ᱾ ᱱᱚᱣᱟ ᱫᱚ ᱮᱰᱡᱟᱥᱴ ᱦᱩᱭᱩᱜᱼᱟ, ᱢᱟᱨᱟᱝ ᱫᱚ ᱵᱟᱹᱧ ᱦᱟᱛᱟᱣ ᱮᱫᱟ, ᱚᱱᱟᱛᱮ ᱱᱤᱭᱟᱹ ᱥᱮᱢ ᱥᱮᱢ ᱜᱤᱧ ᱦᱟᱛᱟᱣ ᱮᱫᱟ᱾ ᱴᱷᱤᱠ ᱟᱪᱷᱮ, ᱵᱮᱠ ᱦᱩᱭᱩᱜᱼᱟ᱾ ᱠᱷᱩᱵ ᱢᱚᱴᱟ ᱟᱠᱟᱱᱟ, ᱱᱚᱣᱟ ᱦᱚᱸ ᱠᱷᱩᱵ ᱯᱟᱛᱞᱟ ᱟᱠᱟᱱᱟ᱾ ᱟᱨ ᱢᱤᱫ ᱫᱷᱟᱣ ᱤᱧ ᱦᱟᱛᱟᱣ ᱮᱫᱟ᱾ ᱥᱚᱢᱚᱭ ᱞᱟᱜᱟᱜᱼᱟ, ᱥᱚᱢᱚᱭ ᱥᱟᱯᱮᱠᱠᱷᱚ ᱠᱟᱱᱟ᱾ ᱠᱟᱹᱴᱤᱡ ᱥᱚᱢᱚᱭ ᱫᱷᱚᱨᱮ ᱵᱚᱱ ᱠᱚᱨᱟᱣ ᱞᱮᱠᱷᱟᱱ ᱟᱨᱚ ᱵᱷᱟᱜᱮ ᱴᱷᱤᱠ ᱦᱩᱭᱩᱜᱼᱟ᱾ ᱴᱷᱤᱠ ᱜᱮᱭᱟ, ᱛᱟᱦᱮᱸ ᱦᱚᱪᱚᱱ᱾ ᱱᱚᱜᱼᱚ ᱱᱚᱝᱠᱟ ᱦᱩᱭᱱᱟ ᱴᱤ᱾ ᱱᱤᱛᱚᱜ ᱫᱚ ᱚᱱᱮ ᱨᱟᱵᱟᱨ ᱚᱯᱥᱮᱱ ᱵᱚᱱ ᱧᱮᱞ ᱧᱟᱢ ᱮᱫᱟ, ᱚᱱᱟ ᱨᱟᱵᱟᱨ ᱚᱯᱥᱮᱱ ᱵᱚᱱ ᱪᱟᱞᱟᱜᱼᱟ᱾ ᱟᱨ ᱴᱷᱤᱠ ᱚᱱᱠᱟ ᱜᱮ ᱮᱱᱟᱝ ᱞᱮᱠᱟ ᱥᱠᱚᱭᱟᱨ ᱵᱚᱱ ᱦᱟᱛᱟᱣᱟ᱾ ᱫᱤᱭᱮ ᱚᱸᱰᱮ ᱵᱚᱱ ᱵᱟᱹᱭᱥᱟᱹᱣᱟ᱾ ᱱᱚᱸᱰᱮ ᱨᱟᱵᱟᱨ ᱵᱚᱱ ᱵᱟᱹᱭᱥᱟᱹᱣ ᱞᱮᱠᱷᱟᱱ ᱜᱮ ᱱᱚᱝᱠᱟ ᱢᱩᱪᱟᱹᱫ ᱠᱟᱱᱟ᱾ ᱫᱤᱭᱮ ᱥᱮᱢ ᱴᱩ ᱥᱮᱢ ᱦᱟᱱᱟ ᱫᱷᱟᱨᱮ ᱱᱚᱣᱟ ᱫᱷᱟᱨᱮ ᱢᱩᱪᱷᱟᱹᱣ ᱦᱩᱭᱩᱜᱼᱟ᱾ ᱛᱟᱲᱟᱛᱟᱲᱤ ᱠᱚᱨᱟᱣ ᱦᱩᱭᱩᱜ ᱠᱟᱱᱟ, ᱚᱱᱟᱛᱮ ᱦᱚᱭᱛᱳ ᱵᱷᱟᱜᱮ ᱵᱟᱝ ᱦᱩᱭ ᱫᱟᱲᱮᱭᱟᱜᱼᱟ᱾ ᱛᱚ ᱟᱯᱮ ᱫᱚ ᱥᱚᱢᱚᱭ ᱫᱷᱚᱨᱮ ᱠᱚᱨᱟᱣ ᱛᱟᱵᱚᱱ ᱯᱮ, ᱟᱨᱚ ᱵᱷᱟᱜᱮ ᱴᱷᱤᱠ ᱦᱩᱭᱩᱜᱼᱟ᱾ ᱞᱟᱛᱟᱨ ᱥᱮᱫ ᱟᱬᱜᱚ ᱦᱩᱭᱱᱟ᱾ ᱛᱤᱱᱟᱹᱜ ᱥᱚᱢᱚᱭᱮᱢ ᱮᱢ ᱫᱟᱲᱮᱭᱟᱜᱼᱟ, ᱩᱱᱟᱹᱜ ᱵᱷᱟᱜᱮ ᱦᱩᱭᱩᱜᱼᱟ᱾ ᱱᱚᱜᱼᱚᱭ ᱱᱤᱛᱚᱜ ᱪᱮᱫ ᱪᱮᱦᱨᱟ ᱧᱮᱞᱚᱜ ᱠᱟᱱᱟ᱾ ᱚᱱᱟ ᱥᱟᱶᱛᱮ ᱱᱚᱛᱮ ᱡᱚᱡᱚᱢ ᱫᱷᱟᱨᱮ ᱵᱟᱹᱲᱛᱤ ᱠᱟᱱᱟ, ᱚᱱᱟ ᱦᱚᱸᱵᱚᱱ ᱜᱮᱫᱟ᱾ ᱱᱚᱰᱮ ᱠᱷᱚᱱ ᱱᱚᱝᱠᱟ ᱠᱟᱛᱮ ᱱᱚᱣᱟ ᱟᱹᱪᱩᱨ ᱜᱟᱱᱚᱜᱼᱟ᱾ ᱚᱱᱠᱟ ᱠᱟᱛᱮ ᱟᱹᱪᱩᱨ ᱠᱮᱫᱟ᱾ ᱱᱚᱰᱮ ᱵᱟᱹᱭᱥᱟᱹᱣ ᱞᱮᱠᱷᱟᱱ, ᱵᱟᱹᱭᱥᱟᱹᱣ ᱠᱟᱛᱮ ᱟᱲᱟᱜ ᱞᱮᱠᱷᱟᱱ ᱜᱮ ᱡᱚᱡᱚᱢ ᱫᱷᱟᱨᱮ ᱜᱮᱫ ᱮᱱᱟ᱾ ᱴᱷᱤᱠ ᱚᱱᱠᱟ ᱜᱮ ᱞᱮᱸᱜᱟ ᱫᱷᱟᱨᱮ ᱦᱚᱸ ᱵᱟᱹᱭᱥᱟᱹᱣ ᱠᱟᱛᱮ ᱟᱲᱟᱜ ᱦᱩᱭᱩᱜᱼᱟ, ᱚᱱᱠᱟ ᱟᱹᱪᱩᱨ ᱜᱟᱱᱚᱜᱼᱟ᱾ ᱚᱱᱠᱟᱧ ᱜᱮᱫ ᱠᱮᱫᱟ, ᱟᱲᱟᱜ ᱞᱮᱠᱷᱟᱱ ᱜᱮ ᱱᱚᱰᱮ ᱜᱮᱫᱚᱜ ᱠᱟᱱᱟ᱾ ᱱᱚᱜᱼᱚᱭ ᱵᱟᱹᱭᱥᱟᱹᱣ ᱦᱩᱭᱱᱟ᱾ ᱱᱤᱛᱚᱜ ᱫᱚ ᱟᱨᱦᱚᱸ ᱚᱱᱟ ᱚᱯᱥᱮᱱ ᱨᱮᱜᱮ ᱵᱚᱱ ᱪᱟᱞᱟᱜᱼᱟ, ᱨᱟᱵᱟᱨ ᱠᱷᱚᱱ ᱱᱤᱛᱚᱜ ᱫᱚ ᱚᱱᱟ ᱯᱮᱱ ᱨᱮᱵᱚᱱ ᱪᱟᱞᱟᱜᱼᱟ᱾ ᱯᱮᱱᱥᱤᱞ ᱞᱮᱠᱟ ᱡᱟᱦᱟᱸ ᱧᱮᱞᱚᱜ ᱠᱟᱱᱟ, ᱚᱱᱟ ᱨᱮᱵᱚᱱ ᱪᱟᱞᱟᱜᱼᱟ᱾ ᱚᱸᱰᱮ ᱠᱷᱚᱱ ᱫᱤᱭᱮ ᱟᱨᱚ ᱱᱚᱰᱮ ᱠᱷᱚᱱ ᱚᱱᱟ ᱜᱳᱞᱟᱜ ᱵᱚᱱ ᱦᱟᱛᱟᱣᱟ, ᱯᱷᱤᱞ ᱟᱨ ᱥᱴᱨᱳᱠ ᱵᱚᱱ ᱦᱟᱛᱟᱣᱟ᱾ ᱥᱴᱨᱳᱠ ᱦᱟᱛᱟᱣ ᱠᱟᱛᱮ ᱟᱫᱚ ᱱᱚᱰᱮ ᱠᱟᱞᱟᱨ ᱫᱚ ᱟᱢ ᱡᱟᱦᱟᱸᱢ ᱠᱩᱥᱤᱭᱟᱜ ᱠᱟᱱᱟ, ᱚᱱᱟ ᱠᱟᱞᱟᱨ ᱜᱮᱢ ᱵᱟᱹᱭᱥᱟᱹᱣ ᱫᱟᱲᱮᱭᱟᱜᱼᱟ᱾ ᱪᱚᱞᱚ, ᱦᱮᱸᱫᱮ, ᱟᱪᱪᱷᱟ, ᱯᱚᱨᱮᱛᱮ ᱵᱟᱹᱭᱥᱟᱹᱣ ᱦᱩᱭᱩᱜ ᱠᱟᱱᱟ, ᱚᱱᱟ ᱢᱟᱲᱟᱝ ᱟᱨᱚ ᱢᱮᱱᱟᱜ ᱜᱮᱭᱟ᱾ ᱱᱚᱰᱮ ᱥᱴᱨᱳᱠ ᱯᱷᱤᱞ ᱜᱮ ᱛᱟᱦᱮᱸ ᱦᱚᱪᱚᱣᱟᱱ, ᱫᱤᱭᱮ ᱱᱚᱰᱮ ᱵᱚᱱ ᱦᱟᱛᱟᱣ ᱠᱮᱫᱟ ᱱᱚᱣᱟᱴᱟᱜ ᱠᱟᱞᱟᱨ᱾ ᱟᱢ ᱡᱟᱦᱟᱸᱴᱟᱜ ᱮᱢ ᱠᱩᱥᱤᱭᱟᱜ ᱠᱟᱱᱟ, ᱚᱱᱟᱜᱮᱢ ᱦᱟᱛᱟᱣ ᱫᱟᱲᱮᱭᱟᱜᱼᱟ᱾ ᱱᱚᱰᱮ ᱠᱟᱞᱟᱨ ᱵᱟᱝ ᱦᱟᱛᱟᱣ ᱞᱮᱱᱟ, ᱱᱚᱰᱮ ᱠᱷᱚᱱᱟᱜ ᱜᱮ ᱠᱟᱞᱟᱨ ᱵᱚᱱ ᱦᱟᱛᱟᱣ ᱞᱮᱜᱮ᱾ ᱫᱤᱭᱮ ᱟᱹᱰᱤ ᱡᱷᱟᱹᱞ ᱧᱚᱜ ᱦᱟᱛᱟᱣ ᱦᱩᱭᱩᱜᱼᱟ, ᱯᱚᱨᱮᱛᱮ ᱠᱟᱴᱟᱣ ᱞᱮᱠᱷᱟᱱ ᱜᱮ᱾ ᱡᱮ ᱳᱠᱮ ᱫᱟᱵᱟᱣ ᱦᱩᱭᱱᱟ, ᱪᱮᱛᱟᱱ ᱨᱮᱱᱟᱜ ᱨᱟᱭᱤᱴ ᱪᱤᱱᱦᱟᱹ᱾ ᱱᱤᱛᱚᱜ ᱟᱨ ᱢᱤᱫᱴᱮᱱ ᱴᱮᱠᱥᱴ ᱵᱚᱱ ᱵᱟᱹᱭᱥᱟᱹᱣᱟ᱾ ᱱᱤᱛᱚᱜ ᱫᱚ ᱯᱷᱩᱞ ᱱᱮᱢ ᱵᱚᱱ ᱮᱢᱟᱜᱼᱟ᱾ ᱫᱤᱭᱮ ᱟᱵᱟᱨ ᱥᱮᱭ ᱡᱚᱡᱚᱢ ᱫᱷᱟᱨᱮ ᱨᱮᱱᱟᱜ ᱴᱤᱠ ᱪᱤᱱᱦᱟᱹ, ᱚᱸᱰᱮ ᱠᱷᱚᱱ ᱚᱨ ᱡᱷᱟᱹᱞ ᱞᱮᱠᱷᱟᱱ ᱜᱮ ᱢᱤᱫ ᱞᱟᱭᱤᱱ ᱨᱮ ᱦᱤᱡᱩᱜᱼᱟ᱾ ᱫᱤᱭᱮ ᱚᱸᱰᱮ ᱠᱷᱚᱱ ᱚᱨ ᱥᱟᱦᱟᱭ ᱦᱩᱭᱩᱜᱼᱟ, ᱚᱸᱰᱮ ᱵᱚᱱ ᱵᱟᱹᱭᱥᱟᱹᱣ ᱠᱮᱫᱟ᱾ ᱮᱵᱟᱨ ᱱᱚᱰᱮ ᱠᱷᱚᱱ ᱱᱚᱜᱼᱚᱭ ᱡᱟᱦᱟᱸ ᱤᱭᱟᱹ ᱠᱚ ᱢᱮᱱᱟᱜ ᱫᱚ, ᱯᱷᱚᱱᱴ ᱠᱚ ᱢᱮᱱᱟᱜ ᱫᱚ, ᱚᱱᱟ ᱯᱷᱚᱱᱴ ᱠᱚ ᱢᱚᱫᱽᱫᱷᱮ ᱨᱮ ᱡᱟᱦᱟᱸᱴᱟᱜ ᱜᱮ ᱵᱷᱟᱜᱮᱭᱟ, ᱚᱱᱟᱴᱟᱜ ᱵᱚᱱ ᱪᱚᱭᱮᱥᱟ᱾ ᱚᱸᱰᱮ ᱠᱷᱚᱱ ᱠᱟᱹᱴᱤᱡ ᱚᱥᱟᱨ ᱜᱟᱱᱚᱜᱼᱟ᱾ ᱱᱚᱜᱼᱚᱭ ᱱᱚᱣᱟᱴᱟᱜ ᱜᱮ ᱛᱟᱦᱮᱸ ᱦᱚᱪᱚᱱ, ᱵᱷᱟᱜᱮ ᱧᱮᱞᱚᱜ ᱠᱟᱱᱟ᱾ ᱴᱷᱤᱠ ᱟᱪᱷᱮ, ᱱᱤᱝᱠᱟᱹ ᱧᱮᱞᱚᱜ ᱠᱟᱱᱟ᱾ ᱪᱚᱞᱚ ᱟᱨ ᱢᱤᱫ ᱫᱷᱟᱣ ᱱᱚᱣᱟ ᱴᱤᱠ ᱨᱮᱵᱚᱱ ᱴᱤᱠᱟ᱾ ᱴᱤᱠ ᱞᱮᱠᱷᱟᱱ ᱜᱮ ᱟᱨ ᱢᱤᱫ ᱫᱷᱟᱣ ᱰᱨᱚ ᱨᱮᱵᱚᱱ ᱪᱟᱞᱟᱜᱼᱟ᱾ ᱰᱨᱚ ᱨᱮ ᱪᱟᱞᱟᱣ ᱠᱟᱛᱮ ᱥᱟᱫᱟ ᱜᱮᱵᱚᱱ ᱦᱟᱛᱟᱣᱟ᱾ ᱯᱷᱤᱞ ᱦᱩᱭᱩᱜᱼᱟ᱾ ᱯᱷᱤᱞ ᱠᱟᱛᱮ ᱠᱟᱞᱟᱨ ᱦᱚᱭᱛᱳ ᱴᱷᱤᱠ ᱴᱷᱟᱠ ᱵᱟᱝ ᱥᱟᱫᱟ ᱟᱠᱟᱱᱟ᱾ ᱴᱷᱤᱠ ᱟᱪᱷᱮ, ᱥᱟᱫᱟ ᱟᱠᱟᱱᱟ ᱱᱤᱛᱚᱜ ᱫᱚ᱾ ᱱᱚᱝᱠᱟ ᱠᱟᱛᱮ ᱵᱚᱱ ᱤᱭᱟᱹᱭᱟ᱾ ᱱᱚᱣᱟ ᱟᱲᱟᱜ ᱞᱮᱠᱷᱟᱱ ᱜᱮ ᱱᱚᱰᱮ ᱠᱟᱴ ᱮᱫᱟ᱾ ᱴᱷᱤᱠ ᱚᱱᱠᱟ ᱜᱮ ᱞᱮᱸᱜᱟ ᱫᱷᱟᱨᱮ ᱦᱚᱸ ᱚᱱᱠᱟ ᱠᱟᱛᱮ ᱱᱚᱰᱮ ᱠᱟᱴ ᱠᱮᱫᱟᱭ, ᱟᱲᱟᱜ ᱞᱮᱠᱷᱟᱱ ᱜᱮ ᱠᱟᱴᱟᱭ᱾ ᱴᱷᱤᱠ ᱟᱪᱷᱮ, ᱱᱤᱛᱚᱜ ᱫᱚ ᱟᱫᱚ ᱜᱳᱞ ᱵᱚᱱ ᱦᱟᱛᱟᱣᱟ ᱟᱨ ᱥᱴᱨᱳᱠ ᱵᱚᱱ ᱦᱟᱛᱟᱣᱟ᱾ ᱟᱨ ᱱᱚᱰᱮ ᱠᱟᱞᱟᱨ ᱵᱚᱱ ᱪᱮᱧᱡᱟ᱾ ᱱᱚᱰᱮ ᱥᱟᱵ ᱠᱟᱜ ᱢᱮ ᱦᱮᱸᱫᱮ ᱜᱮ ᱦᱟᱛᱟᱣ ᱦᱩᱭᱱᱟ᱾ ᱱᱚᱝᱠᱟ ᱠᱟᱛᱮ ᱟᱹᱪᱩᱨ ᱞᱮᱠᱷᱟᱱ ᱜᱮ ᱮᱰᱡᱟᱥᱴ ᱦᱩᱭᱩᱜᱼᱟ᱾ ᱱᱚᱜᱼᱚᱭ ᱟᱹᱰᱤ ᱪᱮᱦᱨᱟ ᱜᱳᱞ ᱵᱷᱤᱛᱤᱨ ᱨᱮ ᱱᱚᱣᱟ ᱵᱟᱹᱭᱥᱟᱹᱣ ᱦᱩᱭᱱᱟ᱾ ᱴᱷᱤᱠ ᱟᱪᱷᱮ, ᱯᱨᱟᱭ ᱠᱚᱢᱯᱞᱤᱴ ᱟᱠᱟᱱᱟ᱾ ᱵᱮᱥ, ᱱᱤᱛᱚᱜ ᱫᱚ ᱡᱮᱢᱚᱱ ᱫᱷᱟᱨᱮ ᱴᱤᱠ ᱢᱟᱨᱠ ᱵᱟᱹᱭᱥᱟᱹᱣ ᱦᱩᱭᱱᱟ᱾ ᱫᱤᱭᱮ ᱱᱚᱰᱮ ᱠᱷᱚᱱ ᱟᱨ ᱢᱤᱫ ᱫᱚᱢ ᱫᱤᱭᱮ ᱴᱩᱞᱥ ᱨᱮᱵᱚᱱ ᱪᱟᱞᱟᱜᱼᱟ᱾ ᱱᱚᱜᱼᱚᱭ ᱴᱩᱞᱥ, ᱴᱩᱞᱥ ᱠᱷᱚᱱ ᱱᱚᱜᱼᱚ ᱱᱟ ᱥᱮᱯ ᱠᱨᱚᱯ, ᱥᱮᱯ ᱠᱨᱚᱯ ᱠᱷᱚᱱ ᱱᱚᱜᱼᱚᱭ ᱱᱚᱰᱮ ᱩᱱᱟᱹᱜ ᱜᱚᱴᱟᱝ ᱡᱮ ᱢᱮᱱᱟᱜᱼᱟ, ᱥᱠᱚᱭᱟᱨ ᱢᱮᱱᱟᱜᱼᱟ, ᱛᱨᱤᱠᱳᱱ ᱢᱮᱱᱟᱜᱼᱟ, ᱫᱤᱭᱮ ᱜᱳᱞ ᱵᱚᱱ ᱦᱟᱛᱟᱣᱟ᱾ ᱫᱤᱭᱮ ᱜᱳᱞ ᱱᱚᱣᱟ ᱮᱰᱡᱟᱥᱴ ᱦᱩᱭᱩᱜᱼᱟ, ᱴᱷᱤᱠ ᱡᱟᱭᱜᱟ ᱨᱮ ᱵᱟᱹᱭᱥᱟᱹᱣ ᱦᱩᱭᱩᱜᱼᱟ᱾ ᱱᱚᱰᱮ ᱛᱟᱞᱟᱨᱮ ᱵᱟᱹᱭᱥᱟᱹᱜ ᱠᱟᱱᱟ᱾ ᱡᱮ ᱱᱚᱰᱮ ᱠᱷᱚᱱ ᱡᱮ ᱫᱷᱚᱨᱮ ᱨᱮᱱᱟᱜ ᱚᱱᱟ ᱳᱠᱮ ᱦᱩᱭᱩᱜᱼᱟ, ᱫᱤᱭᱮ ᱥᱮᱵᱷ᱾ ᱥᱮᱵᱷ ᱞᱮᱠᱷᱟᱱ ᱜᱮ ᱱᱚᱜᱼᱚᱭ ᱱᱚᱝᱠᱟ ᱠᱟᱛᱮ ᱥᱮᱵᱷ ᱮᱱᱟ᱾ ᱪᱚᱞᱚ ᱱᱤᱛ ᱫᱚ ᱡᱟᱦᱟᱸ ᱵᱚᱱ ᱡᱩᱛ ᱠᱮᱫᱟ ᱚᱱᱟ ᱜᱮᱞᱟᱨᱤ ᱨᱮᱵᱚᱱ ᱧᱮᱞ ᱞᱮᱜᱮ᱾ ᱜᱮᱞᱟᱨᱤ ᱨᱮ ᱪᱟᱞᱟᱣ ᱠᱟᱛᱮ ᱯᱤᱠᱥᱟᱨᱴ ᱨᱮᱱᱟᱜ ᱪᱷᱚᱵᱤ ᱠᱚᱫᱚ ᱦᱚᱸᱜᱼᱚᱭ ᱱᱚᱰᱮ ᱢᱮᱱᱟᱜᱼᱟ᱾ ᱱᱚᱜᱼᱚᱭ ᱱᱤᱛᱚᱜ ᱡᱟᱦᱟᱸ ᱵᱚᱱ ᱡᱩᱛ ᱠᱮᱫᱟ, ᱚᱱᱠᱟ ᱦᱮᱡ ᱮᱱᱟ᱾ ᱚᱱᱟ ᱢᱩᱪᱟᱹᱫ ᱨᱮᱱᱟᱜ, ᱢᱩᱪᱟᱹᱫ ᱱᱚᱣᱟ ᱫᱚ ᱵᱟᱝ ᱠᱟᱱᱟ᱾ ᱟᱪᱪᱷᱟ, ᱱᱤᱛᱚᱜ ᱟᱹᱣᱨᱤ ᱥᱮᱵᱷᱚᱜᱼᱟ᱾ ᱟᱨ ᱢᱤᱫ ᱫᱷᱟᱣ ᱚᱸᱰᱮ ᱜᱮᱵᱚᱱ ᱪᱟᱞᱟᱣ ᱞᱮᱱ ᱜᱮ᱾ ᱚᱸᱰᱮ ᱠᱷᱚᱱ ᱟᱨ ᱢᱤᱫᱴᱮᱱ ᱪᱟᱞᱟᱜ ᱦᱩᱭᱩᱜᱼᱟ᱾ ᱪᱟᱞᱟᱣ ᱠᱟᱛᱮ ᱜᱮᱞᱟᱨᱤ ᱨᱮ ᱥᱮᱵᱷ ᱦᱩᱭᱩᱜᱼᱟ᱾ ᱜᱮᱞᱟᱨᱤ ᱨᱮ ᱥᱮᱵᱷ ᱞᱮᱠᱷᱟᱱ ᱜᱮ ᱰᱟᱱ, ᱱᱚᱰᱮᱱᱟᱜ ᱠᱟᱹᱢᱤ ᱫᱚ ᱠᱚᱢᱯᱞᱤᱴ ᱮᱱᱟ᱾ ᱱᱤᱛᱚᱜ ᱟᱨ ᱢᱤᱫ ᱫᱷᱟᱣ ᱜᱮᱞᱟᱨᱤ ᱵᱚᱱ ᱪᱟᱞᱟᱣ ᱞᱮᱱᱠᱷᱟᱱ ᱜᱮᱵᱚᱱ ᱧᱮᱞ ᱧᱟᱢᱟ᱾ ᱱᱚᱜᱼᱚᱭ ᱚᱱᱠᱟ᱾ Hey there. Subscribe to my channel. And also press this bell icon.